ᱥᱟᱱᱟᱢ ᱠᱚᱜᱮ ᱚᱞᱪᱤᱠᱤ ᱥᱮᱪᱮᱫ ᱛᱟᱞᱢᱟ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱹᱰᱤ ᱩᱥᱛᱟᱹᱭ ᱜᱩᱱ ᱢᱟᱱᱟᱣ ᱡᱚᱦᱟᱨ᱾ ᱜᱟᱛᱮ ᱠᱚ, ᱛᱮᱦᱮᱧ ᱫᱚ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱦᱚᱲ ᱥᱮᱨᱮᱧ ᱯᱚᱛᱚᱵ᱾ ᱚᱱᱟ ᱯᱚᱛᱚᱵ ᱨᱮᱱᱟᱜ ᱜᱟᱜ ᱜᱟᱵᱟᱱ ᱛᱟᱞᱟ ᱛᱮᱜᱮ ᱵᱚᱱ ᱵᱟᱰᱟᱭ ᱧᱟᱢᱟ ᱱᱟᱦᱟᱜ᱾ ᱛᱮᱦᱮᱧ ᱫᱚᱵᱚᱱ ᱵᱟᱰᱟᱭ ᱧᱟᱢᱟ ᱱᱚᱣᱟ ᱵᱷᱤᱰᱤᱭᱳ ᱛᱟᱞᱟᱛᱮ ᱦᱟᱺᱰᱤ ᱥᱤᱨᱡᱚᱱ ᱨᱮᱱᱟᱜ ᱞᱟᱹᱠᱛᱤ ᱫᱚ ᱪᱮᱫᱟᱜ ᱦᱩᱭᱮᱱᱟ, ᱱᱚᱣᱟ ᱠᱟᱛᱷᱟ ᱵᱚᱱ ᱵᱟᱰᱟᱭ ᱧᱟᱢᱟ᱾ ᱟᱫᱚ ᱱᱚᱣᱟ ᱠᱚ ᱠᱟᱛᱷᱟ ᱵᱟᱰᱟᱭ ᱞᱟᱹᱜᱤᱫ ᱛᱮ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱨᱤᱡ ᱢᱤᱫ ᱢᱚᱱᱮᱛᱮ ᱧᱮᱞ ᱯᱩᱨᱟᱹᱣ ᱛᱟᱵᱚᱱ ᱯᱮ᱾ ᱱᱤᱛᱚᱜ ᱫᱚᱵᱚᱱ ᱵᱟᱰᱟᱭ ᱞᱮᱜᱮ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱲ ᱥᱮᱨᱮᱧ ᱯᱚᱛᱚᱵ ᱨᱮ ᱚᱱᱟ ᱥᱮᱨᱮᱧ ᱠᱚ ᱚᱠᱟ ᱞᱮᱠᱟ ᱜᱟᱜ ᱜᱟᱵᱟᱱ ᱟᱠᱟᱫᱟ᱾ ᱟᱫᱚ ᱚᱱᱟ ᱛᱟᱞᱟ ᱛᱮᱜᱮ ᱱᱟᱦᱟᱜ ᱵᱚᱱ ᱵᱟᱰᱟᱭ ᱧᱟᱢᱟ ᱛᱚ᱾ ᱟᱫᱚ ᱱᱤᱛᱚᱜ ᱫᱚ ᱚᱱᱟ ᱥᱮᱨᱮᱧ ᱜᱮ ᱠᱟᱛᱷᱟ ᱛᱟᱞᱟ ᱛᱮᱵᱚᱱ ᱟᱸᱡᱚᱢ ᱞᱮᱜᱮ᱾ ᱚᱱᱟ ᱠᱚᱫᱚ ᱦᱩᱭᱩᱜ ᱠᱟᱱᱟ, ᱯᱤᱞᱪᱩ ᱠᱚᱲᱟ ᱯᱤᱞᱪᱩ ᱠᱩᱲᱤ ᱠᱤᱱ ᱦᱟᱨᱟ ᱢᱤᱫ ᱮᱱᱟ, ᱪᱟᱸᱫᱚ ᱵᱚᱸᱜᱟᱭ ᱱᱟᱬᱜᱚᱭᱮᱱᱟ, ᱟᱨᱮ ᱵᱟᱯᱞᱟ ᱠᱟᱫ ᱠᱤᱱᱟ᱾ ᱦᱚᱸᱜᱼᱚ ᱱᱚᱣᱟ ᱤᱫᱤ ᱠᱟᱛᱮ ᱱᱟᱜ ᱥᱮᱨᱮᱧ ᱫᱚ ᱜᱟᱜ ᱜᱟᱵᱟᱱ ᱟᱠᱟᱱᱟ᱾ ᱟᱫᱚ ᱥᱮᱨᱮᱧ ᱠᱚᱫᱚ ᱱᱚᱝᱠᱟ ᱟᱨᱦᱚᱸ, ᱯᱤᱞᱪᱩ ᱠᱚᱲᱟ ᱯᱤᱞᱪᱩ ᱠᱩᱲᱤ, ᱦᱟᱨᱟ ᱠᱚᱲᱟ ᱦᱟᱨᱟ ᱠᱩᱲᱤ, ᱡᱤᱣᱤ ᱫᱚ ᱪᱮᱫᱟᱜ ᱵᱟᱹᱠᱤᱱ ᱥᱟᱹᱛᱤᱧ ᱦᱚ? ᱪᱤᱠᱟᱹ ᱛᱮᱠᱤᱱ ᱵᱟᱯᱞᱟᱜᱼᱟ, ᱪᱟᱸᱫᱚ ᱵᱚᱸᱜᱟᱭ ᱵᱟᱰᱟᱭ ᱠᱮᱫᱼᱟ, ᱨᱟᱹᱱᱩ ᱫᱟᱨᱮ ᱪᱟᱞᱟᱫ ᱠᱤᱱᱟᱭ ᱦᱚ᱾ ᱥᱟᱜᱟᱫ ᱪᱟᱣᱞᱮ ᱫᱟᱠᱟ ᱠᱟᱛᱮ ᱦᱟᱺᱰᱤ ᱫᱚᱠᱤᱱ ᱫᱚᱦᱚ ᱠᱮᱫᱼᱟ, ᱦᱟᱺᱰᱤ ᱫᱚᱨᱮ ᱤᱥᱤᱱᱮᱱᱟ ᱦᱚ᱾ ᱦᱟᱺᱰᱤ ᱫᱚᱠᱤᱱ ᱛᱟᱝ ᱠᱮᱫᱼᱟ, ᱦᱟᱺᱰᱤ ᱫᱚᱠᱤᱱ ᱵᱚᱸᱜᱟ ᱠᱮᱫᱼᱟ, ᱢᱟᱨᱟᱝ ᱵᱩᱨᱩᱭ ᱱᱟᱬᱜᱚᱱᱟ ᱛᱟᱝ ᱦᱚ᱾ ᱠᱚᱲᱟᱭ ᱧᱩᱭᱟ, ᱠᱩᱲᱤᱭ ᱧᱩᱭᱟᱭ, ᱦᱟᱺᱰᱤ ᱫᱚᱨᱮ ᱱᱟᱹᱰᱤ ᱥᱤᱵᱤᱞ, ᱧᱩ ᱧᱩ ᱠᱤᱱ ᱧᱩ ᱵᱩᱞᱮᱱᱟ ᱦᱚ᱾ ᱛᱤᱨᱮ ᱛᱤᱨᱮ ᱥᱟᱯᱟᱵ ᱠᱟᱠᱤᱱ, ᱡᱤᱣᱤ ᱫᱚ ᱡᱤᱣᱤ ᱨᱮ ᱡᱚᱲᱟᱣ ᱠᱟᱠᱤᱱ, ᱢᱟᱨᱟᱝ ᱵᱩᱨᱩᱭ ᱱᱚᱴᱟᱝ ᱮᱱᱟ ᱦᱚ᱾ ᱦᱟᱯᱲᱟᱢ ᱠᱤᱱ ᱵᱟᱯᱞᱟᱭᱮᱱᱟ, ᱦᱟᱯᱲᱟᱢ ᱠᱤᱱ ᱧᱟᱯᱟᱢᱮᱱᱟ, ᱨᱟᱹᱥᱠᱟᱹ ᱨᱮᱠᱤᱱ ᱪᱟᱯᱮ ᱨᱟᱠᱟᱵ ᱦᱚ᱾ ᱦᱟᱨᱟ ᱡᱷᱟᱨᱟ ᱡᱤᱣᱤ ᱫᱚ ᱞᱚᱜ ᱨᱮ, ᱡᱤᱣᱤ ᱫᱚ ᱛᱟᱹᱠᱤᱱ ᱨᱟᱲᱮᱡ ᱮᱱᱟ, ᱡᱤᱣᱤ ᱫᱚ ᱛᱟᱹᱠᱤᱱ ᱜᱚᱴᱟᱭᱮᱱᱟ ᱦᱳ᱾ ᱢᱟᱨᱟᱝ ᱵᱩᱨᱩ ᱪᱟᱸᱫᱚ ᱵᱚᱸᱜᱟ, ᱪᱟᱸᱫᱚ ᱵᱚᱸᱜᱟ ᱢᱟ ᱡᱚᱛᱚ ᱯᱟᱲᱟ ᱜᱮ ᱢᱮᱱᱟᱭᱟ᱾ ᱪᱮᱫ ᱞᱮᱠᱟᱭ ᱱᱟᱜᱚᱱᱟ, ᱚᱱᱟ ᱫᱚ ᱡᱟᱦᱟᱸᱭ ᱪᱟᱸᱫᱚ ᱵᱚᱸᱜᱟᱭ ᱠᱩᱥᱤ ᱚᱪᱚ ᱞᱮᱠᱷᱟᱱ, ᱪᱟᱸᱫᱚ ᱵᱚᱸᱜᱟ ᱩᱱᱤ ᱫᱚᱭ ᱵᱩᱜᱤᱭᱟᱭᱟ᱾ ᱟᱫᱚ ᱚᱱᱟ ᱜᱮᱠᱚ ᱢᱮᱱᱟ ᱫᱚ, ᱩᱱᱤ ᱴᱷᱮᱱ ᱫᱚ ᱪᱟᱸᱫᱚ ᱵᱚᱸᱜᱟᱭ ᱱᱟᱬᱜᱚ ᱟᱠᱟᱱᱟ᱾ ᱟᱫᱚ ᱱᱚᱜᱼᱚᱭ ᱱᱚᱝᱠᱟ ᱱᱤᱛᱚᱜ ᱫᱚ ᱦᱟᱸᱜ ᱚᱱᱟ ᱠᱟᱛᱷᱟ ᱠᱚᱜᱮ ᱠᱟᱹᱴᱤᱡ ᱥᱚᱡᱷᱮ ᱧᱚᱜ ᱛᱤᱧ ᱞᱟᱹᱭᱟᱵᱚᱱ ᱠᱟᱱᱟ, ᱟᱵᱚ ᱱᱚᱣᱟ ᱥᱮᱨᱮᱧ ᱜᱟᱵᱟᱱ ᱛᱟᱞᱟᱛᱮ ᱪᱮᱫ ᱠᱚᱵᱚᱱ ᱵᱟᱰᱟᱭ ᱧᱟᱢ ᱠᱮᱫᱟ᱾ ᱛᱟᱦᱞᱮ ᱱᱚᱣᱟ ᱥᱮᱨᱮᱧ ᱜᱟᱜ ᱜᱟᱵᱟᱱ ᱛᱟᱞᱟᱛᱮ ᱟᱵᱚ ᱵᱚᱱ ᱵᱟᱰᱟᱭ ᱧᱟᱢ ᱠᱮᱫᱟ, ᱪᱟᱸᱫᱚ ᱵᱚᱸᱜᱟ ᱦᱟᱜ ᱢᱟᱹᱱᱢᱤ ᱥᱤᱨᱡᱚᱱ ᱨᱮᱭᱟᱜ ᱟᱥᱚᱞ ᱡᱚᱥ ᱫᱚ ᱦᱩᱭᱩᱜ ᱠᱟᱱᱟ ᱱᱚᱣᱟ ᱫᱷᱟᱹᱨᱛᱤ ᱨᱮ ᱢᱟᱹᱱᱢᱤ ᱠᱚᱭ ᱵᱟᱹᱰ ᱵᱚᱨᱠᱮᱛ ᱦᱚᱪᱚ ᱵᱚᱱᱟ᱾ ᱢᱮᱱᱠᱷᱟᱱ ᱯᱤᱞᱪᱩ ᱛᱟᱹᱠᱤᱱ ᱢᱟ ᱦᱟᱨᱟ ᱠᱚᱲᱟ ᱦᱟᱨᱟ ᱠᱩᱲᱤ ᱩᱢᱮᱨ ᱦᱩᱭ ᱟᱠᱟᱱ ᱛᱟᱹᱠᱤᱱ ᱨᱮᱦᱚᱸ ᱵᱟᱯᱞᱟᱜ ᱵᱟᱝᱠᱤᱱ ᱨᱮᱵᱮᱱ ᱠᱟᱱᱟ᱾ ᱯᱤᱞᱪᱩ ᱛᱟᱹᱠᱤᱱ ᱡᱩᱫᱤ ᱵᱟᱝᱠᱤᱱ ᱵᱟᱯᱞᱟᱜᱼᱟ, ᱮᱱᱠᱷᱟᱱ ᱢᱟᱹᱱᱢᱤ ᱠᱚ ᱵᱟᱹᱰᱩᱜᱼᱟ ᱪᱤᱠᱟᱹᱛᱮ? ᱱᱚᱣᱟ ᱠᱟᱛᱷᱟ ᱫᱚ ᱪᱟᱸᱫᱚ ᱵᱚᱸᱜᱟᱭ ᱵᱟᱰᱟᱭ ᱠᱮᱫᱟ᱾ ᱠᱷᱟᱱ ᱟᱡ ᱮ ᱩᱭᱦᱟᱹᱨ ᱠᱮᱫᱟ, ᱡᱟᱦᱟᱸ ᱞᱮᱠᱟ ᱛᱮᱜᱮ ᱢᱟᱹᱱᱢᱤ ᱢᱟ ᱵᱟᱹᱰ ᱦᱚᱪᱚ ᱛᱮᱜᱮ ᱦᱩᱭᱩᱜᱼᱟ᱾ ᱚᱱᱟᱛᱮ ᱟᱫᱚ ᱨᱟᱹᱱᱩ ᱫᱟᱨᱮ ᱪᱟᱞᱟᱫ ᱠᱤᱱᱟᱭ ᱟᱨ ᱥᱟᱜᱟᱫ ᱪᱟᱣᱞᱮ ᱨᱮᱱᱟᱜ ᱦᱟᱺᱰᱤ ᱫᱚᱦᱚᱭ ᱢᱮᱛᱟᱫ ᱠᱤᱱᱟ᱾ ᱟᱫᱚ ᱯᱤᱞᱪᱩ ᱛᱟᱹᱠᱤᱱ ᱦᱚᱸ ᱦᱟᱺᱰᱤ ᱫᱚᱠᱤᱱ ᱫᱚᱦᱚ ᱠᱮᱫᱟ᱾ ᱦᱟᱺᱰᱤ ᱫᱚ ᱤᱥᱤᱱ ᱮᱱᱟ᱾ ᱤᱥᱤᱱ ᱮᱱ ᱠᱷᱟᱱ ᱦᱟᱺᱰᱤ ᱨᱮ ᱨᱟᱥᱟ ᱫᱚ ᱡᱷᱚᱨᱚᱱ ᱮᱱᱟ᱾ ᱟᱫᱚ ᱚᱱᱟ ᱡᱷᱚᱨᱚᱱ ᱟᱠᱟᱱ ᱨᱟᱥᱟ ᱜᱮ ᱡᱷᱟᱨ ᱫᱟᱜ ᱵᱚᱱ ᱢᱮᱛᱟᱜ ᱠᱟᱱᱟ᱾ ᱟᱫᱚ ᱚᱱᱟ ᱡᱷᱟᱨ ᱫᱟᱜ ᱜᱮ ᱛᱟᱝ ᱠᱮᱜᱼᱟ ᱠᱤᱱ ᱯᱤᱞᱪᱩ ᱛᱟᱹᱠᱤᱱ ᱫᱚ᱾ ᱟᱫᱚ ᱠᱤᱱ ᱛᱟᱝ ᱠᱮᱫ ᱠᱷᱟᱹᱛᱤᱨ ᱜᱮ ᱚᱱᱟ ᱫᱚ ᱛᱟᱯᱟᱝ ᱫᱟᱜ ᱵᱚᱱ ᱢᱮᱛᱟᱜ ᱠᱟᱱᱟ᱾ ᱟᱫᱚ ᱚᱱᱟ ᱛᱟᱝ ᱠᱮᱫ ᱫᱟᱜ ᱫᱚ ᱟᱫᱚ ᱠᱤᱱ ᱵᱚᱸᱜᱟ ᱠᱮᱫᱟ᱾ ᱢᱟᱨᱟᱝ ᱵᱩᱨᱩᱭ ᱱᱟᱬᱜᱚᱭᱮᱱᱟ ᱟᱨᱮ ᱟᱛᱟᱝ ᱠᱮᱜᱼᱟ᱾ ᱟᱨ ᱥᱟᱨᱮᱡ ᱛᱮᱫ ᱫᱚ ᱟᱫᱚ ᱟᱹᱠᱤᱱ ᱯᱤᱞᱪᱩ ᱛᱟᱹᱠᱤᱱ ᱦᱚᱸᱠᱤᱱ ᱧᱩ ᱠᱮᱫᱟ᱾ ᱧᱩ ᱧᱩ ᱛᱮ ᱟᱹᱰᱤ ᱥᱤᱵᱤᱞ ᱠᱤᱱ ᱟᱹᱭᱠᱟᱹᱣ ᱠᱮᱫᱟ, ᱧᱩ ᱵᱩᱞ ᱮᱱᱟ ᱠᱤᱱ᱾ ᱢᱟᱨᱟᱝ ᱵᱩᱨᱩ ᱫᱚ ᱟᱫᱚ ᱩᱱᱠᱤᱱ ᱛᱤᱨᱮ ᱛᱤ ᱥᱟᱯᱟᱵ ᱠᱟᱫ ᱛᱟᱹᱠᱤᱱᱟᱭ ᱟᱨᱮ ᱵᱟᱯᱞᱟ ᱠᱟᱫ ᱠᱤᱱᱟᱭ᱾ ᱟᱫᱚ ᱚᱱᱟ ᱛᱟᱭᱚᱢ ᱫᱚ ᱚᱸᱰᱮ ᱠᱷᱚᱱ ᱟᱡ ᱫᱚᱭ ᱥᱟᱦᱟᱭᱮᱱᱟ᱾ ᱛᱟᱦᱞᱮ ᱱᱚᱜᱼᱚᱭ ᱟᱵᱚ ᱵᱚᱱ ᱵᱟᱰᱟᱭ ᱧᱟᱢ ᱠᱮᱫᱟ, ᱦᱟᱺᱰᱤ ᱫᱟᱨᱟᱭ ᱛᱮ ᱩᱱᱠᱤᱱ ᱠᱤᱱ ᱵᱟᱯᱞᱟᱭᱮᱱᱟ᱾ ᱟᱨ ᱚᱱᱟ ᱦᱟᱺᱰᱤ ᱧᱩ ᱫᱟᱨᱟᱭ ᱛᱮ ᱟᱹᱠᱤᱱ ᱡᱟᱦᱟᱸ ᱞᱟᱡᱟᱣ ᱵᱚᱛᱚᱨ ᱠᱤᱱ ᱟᱹᱭᱠᱟᱹᱣᱮᱫ ᱛᱟᱦᱮᱸᱫᱼᱟ, ᱚᱱᱟ ᱫᱚᱠᱤᱱ ᱫᱮᱭᱟ ᱠᱮᱫ ᱛᱮ ᱟᱹᱠᱤᱱ ᱠᱤᱱ ᱡᱩᱨᱤ ᱡᱚᱛᱟᱭᱮᱱᱟ᱾ ᱡᱩᱨᱤ ᱡᱚᱛᱟᱭᱮᱱ ᱠᱷᱟᱱ ᱠᱤᱱ ᱱᱚᱜᱼᱚᱭ ᱢᱟᱹᱱᱢᱤ ᱠᱚ ᱵᱟᱹᱰ ᱵᱚᱨᱠᱮᱛ ᱮᱱᱟ, ᱩᱱᱠᱤᱱ ᱯᱤᱞᱪᱩ ᱨᱤᱱ ᱜᱟᱬᱟ ᱠᱚᱜᱮ ᱟᱵᱚ ᱠᱚ ᱱᱚᱜᱼᱚᱭ ᱱᱩᱱᱟᱹᱜ ᱵᱚᱱ ᱵᱟᱹᱰ ᱥᱟᱸᱜᱮ ᱟᱠᱟᱱᱟ᱾ ᱟᱫᱚ ᱚᱱᱟ ᱦᱟᱺᱰᱤ ᱫᱟᱨᱟᱭ ᱛᱮ ᱟᱵᱚ ᱢᱟᱹᱱᱢᱤ ᱠᱚᱵᱚᱱ ᱵᱟᱹᱰ ᱟᱠᱟᱱ ᱠᱷᱟᱹᱛᱤᱨ ᱦᱟᱺᱰᱤ ᱫᱚ ᱫᱷᱚᱨᱚᱢ ᱨᱮᱱᱟᱜ ᱵᱚᱱ ᱢᱮᱛᱟᱜ ᱠᱟᱱᱟ᱾ ᱟᱨ ᱚᱱᱟ ᱦᱟᱺᱰᱤ ᱯᱤᱞᱪᱩ ᱛᱤᱠᱤᱱ ᱯᱩᱭᱞᱩ ᱪᱟᱸᱫᱚ ᱵᱚᱸᱜᱟ ᱦᱟᱜ ᱞᱟᱹᱭ ᱞᱮᱠᱟᱛᱮ ᱦᱟᱺᱰᱤ ᱠᱤᱱ ᱥᱤᱨᱡᱚᱱ ᱠᱮᱫᱼᱟ ᱥᱮᱠᱤᱱ ᱵᱮᱱᱟᱣ ᱠᱮᱫ ᱠᱷᱟᱹᱛᱤᱨ ᱜᱮ ᱚᱱᱟ ᱫᱚ ᱯᱤᱞᱪᱩ ᱨᱟᱥᱟ ᱢᱮᱱᱛᱮ ᱦᱚᱸ ᱦᱟᱺᱰᱤ ᱫᱚᱵᱚᱱ ᱢᱮᱛᱟᱜ ᱠᱟᱱᱟ᱾ ᱟᱫᱚ ᱱᱚᱜᱼᱚᱭ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱧᱟᱢ ᱠᱮᱜᱼᱟ, ᱦᱟᱺᱰᱤ ᱨᱮᱱᱟᱜ ᱥᱤᱨᱡᱚᱱ ᱫᱚ ᱦᱩᱭ ᱟᱠᱟᱱᱟ ᱢᱟᱹᱱᱢᱤ ᱠᱚ ᱵᱟᱹᱰ ᱦᱚᱪᱚ ᱠᱚ ᱞᱟᱹᱜᱤᱫ ᱜᱮ᱾ ᱡᱩᱫᱤ ᱦᱟᱺᱰᱤ ᱨᱮᱱᱟᱜ ᱥᱤᱨᱡᱚᱱ ᱵᱟᱝ ᱦᱩᱭ ᱠᱚᱜᱼᱟ, ᱛᱟᱦᱞᱮ ᱦᱚᱸ ᱢᱟᱹᱱᱢᱤ ᱵᱟᱹᱰ ᱫᱚ ᱦᱚᱭᱛᱳ ᱵᱟᱝ ᱦᱩᱭ ᱠᱚᱜᱼᱟ᱾ ᱚᱱᱟ ᱠᱷᱟᱹᱛᱤᱨ ᱜᱮ ᱱᱚᱣᱟ ᱫᱚ ᱨᱟᱱ ᱫᱟᱜ ᱟᱨ ᱠᱩᱥᱟᱹᱞ ᱫᱟᱜ ᱦᱚᱸᱵᱚᱱ ᱢᱮᱛᱟᱜ ᱠᱟᱱᱟ᱾ ᱦᱟᱺᱰᱤ ᱫᱚ ᱨᱟᱱ ᱞᱮᱠᱟᱭ ᱠᱟᱹᱢᱤ ᱠᱮᱜᱼᱟ᱾ ᱦᱟᱺᱰᱤ ᱠᱤᱱ ᱧᱩ ᱠᱮᱫ ᱠᱷᱟᱱ ᱟᱹᱠᱤᱱᱟᱜ ᱦᱚᱲᱢᱚ ᱡᱤᱣᱤ ᱨᱮ ᱨᱟᱱ ᱞᱮᱠᱟᱭ ᱠᱟᱹᱢᱤ ᱠᱮᱜᱼᱟ᱾ ᱞᱟᱡᱟᱣ ᱵᱚᱛᱚᱨ ᱠᱤᱱ ᱫᱮᱭᱟ ᱠᱮᱫᱟ᱾ ᱱᱟᱣᱟ ᱛᱮ ᱟᱨᱦᱚᱸ ᱨᱟᱹᱥᱠᱟᱹ ᱠᱤᱱ ᱵᱩᱡᱷᱟᱹᱣ ᱠᱮᱫᱟ᱾ ᱚᱱᱟ ᱦᱚᱛᱮ ᱛᱮᱠᱤᱱ ᱡᱩᱨᱤ ᱡᱚᱛᱟᱭᱮᱱᱟ᱾ ᱛᱟᱦᱞᱮ ᱱᱚᱣᱟ ᱫᱚ ᱨᱟᱱ ᱞᱮᱠᱟ ᱜᱮ ᱠᱟᱹᱢᱤ ᱟᱠᱟᱫᱼᱟᱭ᱾ ᱚᱱᱟ ᱢᱮᱱᱛᱮ ᱜᱮ ᱦᱟᱺᱰᱤ ᱫᱚ ᱨᱟᱱ ᱫᱟᱜ ᱠᱩᱥᱟᱹᱞ ᱫᱟᱜ ᱦᱚᱸᱵᱚᱱ ᱢᱮᱛᱟᱜ ᱠᱟᱱᱟ᱾ ᱚᱱᱟ ᱦᱟᱺᱰᱤ ᱫᱟᱨᱟᱭ ᱛᱮ ᱢᱟᱹᱱᱢᱤ ᱠᱚ ᱵᱟᱹᱰ ᱮᱱᱟ ᱟᱨ ᱵᱩᱜᱤ ᱠᱟᱹᱢᱤ ᱨᱮᱱᱟᱜ ᱦᱩᱭᱮᱱ ᱛᱮ ᱦᱟᱺᱰᱤ ᱫᱚ ᱫᱷᱚᱨᱚᱢ ᱨᱮᱱᱟᱜ ᱦᱟᱺᱰᱤ ᱵᱚᱱ ᱢᱮᱛᱟᱜ ᱠᱟᱱᱟ᱾ ᱟᱫᱚ ᱱᱚᱜᱼᱚᱭ ᱱᱚᱝᱠᱟ ᱦᱟᱺᱰᱤ ᱥᱤᱨᱡᱚᱱ ᱨᱮᱱᱟᱜ ᱠᱟᱛᱷᱟ ᱫᱚᱵᱚᱱ ᱵᱟᱰᱟᱭ ᱧᱟᱢ ᱠᱮᱜᱼᱟ, ᱪᱮᱫ ᱠᱷᱟᱹᱛᱤᱨ ᱟᱵᱚ ᱠᱚ ᱛᱟᱞᱟᱨᱮ ᱦᱟᱺᱰᱤ ᱨᱮᱱᱟᱜ ᱥᱤᱨᱡᱚᱱ ᱦᱩᱭ ᱟᱠᱟᱱᱟ᱾ ᱛᱮᱦᱮᱧ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱧᱟᱢ ᱠᱮᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱡᱚᱦᱟᱨ᱾ ᱟᱨᱦᱚᱸ ᱦᱟᱸᱜ ᱛᱟᱭᱚᱢ ᱫᱟᱨᱟᱢ ᱨᱮ ᱱᱚᱝᱠᱟ ᱜᱮᱵᱚᱱ ᱧᱟᱯᱟᱢᱟ᱾